ᱪᱮᱫ ᱞᱟᱹᱜᱤᱫ ᱞᱮ ᱮᱨ ᱮᱫᱟ ᱦᱟᱸᱜ, ᱚᱱᱟ ᱦᱚᱸᱧ ᱞᱟᱹᱭ ᱟᱯᱮ ᱠᱟᱱᱟ᱾ ᱟᱨ ᱡᱚᱦᱟᱨ ᱜᱮ, ᱥᱟᱱᱛᱟᱲᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱮᱛᱟᱜ ᱟᱨ ᱛᱮᱦᱮᱧ ᱵᱞᱚᱜ ᱨᱮ ᱥᱟᱹᱜᱩᱱ ᱫᱟᱨᱟᱢ, ᱦᱮᱸ ᱥᱮ᱾ ᱟᱨ ᱵᱟᱲᱟᱭᱟᱯᱮ ᱥᱮ ᱛᱮᱦᱮᱧ ᱫᱚ ᱦᱟᱸᱜ ᱢᱟᱱᱮ ᱠᱤᱪᱷᱩ ᱠᱷᱚᱥᱞᱟ ᱠᱚ ᱮᱨ ᱵᱟᱲᱟ ᱦᱩᱭᱩᱜ ᱞᱟᱹᱜᱤᱫ, ᱦᱮᱸ ᱥᱮ᱾ ᱟᱨ ᱦᱟᱸᱜ ᱪᱮᱫ ᱠᱚᱵᱚᱱ ᱪᱤᱠᱟᱹᱭᱮᱫᱟ ᱦᱟᱸᱜ ᱧᱮᱞ ᱛᱟᱵᱚᱱ ᱯᱮ᱾ ᱟᱨ ᱟᱯᱮ ᱱᱤᱱᱟᱹᱜ ᱥᱟᱯᱳᱨᱴ ᱮᱢ ᱞᱟᱹᱜᱤᱫ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱪᱚᱞᱚ ᱵᱚᱱ ᱮᱛᱚᱦᱚᱵ ᱞᱮᱜᱮ᱾ ᱩᱱᱟᱹᱜ ᱪᱚᱴ ᱫᱚ ᱟᱞᱚᱢ ᱛᱩᱞ ᱠᱟᱜᱼᱟ ᱥᱮ, ᱚᱛ ᱨᱮ ᱫᱚᱦᱚᱭ ᱢᱮᱥᱮ᱾ ᱦᱚᱸ, ᱦᱚᱸ, ᱤᱧ ᱟᱬᱜᱚ, ᱱᱚᱜᱼᱚ ᱱᱚᱝᱠᱟ ᱫᱚᱦᱚ ᱠᱟᱜ ᱢᱮ᱾ ᱵᱟᱝ ᱵᱩᱡᱩᱨᱚᱜ ᱛᱟᱢᱟ᱾ ᱫᱩᱭ, ᱛᱤᱱ, ᱪᱟᱨ, ᱯᱟᱸᱪ᱾ 16 ᱵᱟᱹᱴᱤ ᱠᱟᱛᱮ ᱵᱷᱟᱜᱽ ᱦᱩᱭ ᱠᱟᱱᱟ, ᱦᱮᱸ ᱥᱮ᱾ ᱵᱟᱨ ᱡᱟᱭᱜᱟ ᱨᱮ ᱦᱟᱸᱜ ᱮᱨ ᱦᱩᱭᱩᱜᱼᱟ ᱛᱚ, ᱚᱱᱟ ᱠᱷᱟᱹᱛᱤᱨ 16 ᱵᱟᱹᱴᱤ ᱠᱟᱛᱮ ᱵᱷᱟᱜᱽ ᱦᱩᱭ ᱠᱟᱱᱟ᱾ ᱵᱟᱹᱵᱩ, ᱵᱟᱠᱚ ᱥᱟᱵᱟ ᱠᱚ ᱥᱚᱱᱟ᱾ ᱟᱨ ᱱᱤᱛᱚᱜ ᱰᱟᱹᱦᱤ ᱥᱮᱫ ᱪᱟᱞᱟᱣ ᱦᱩᱭᱩᱜ ᱞᱟᱹᱜᱤᱫ, ᱦᱮᱸ ᱥᱮ᱾ ᱱᱚᱜᱼᱚᱭ ᱯᱮ ᱧᱮᱞ ᱮᱫᱟ, ᱱᱤᱛᱚᱜ ᱫᱚ ᱞᱤᱧ ᱵᱟᱹᱫᱽ ᱞᱤᱧ ᱥᱮᱴᱮᱨ ᱟᱠᱟᱫᱟ᱾ ᱟᱨ ᱱᱚᱜᱼᱚᱭ ᱯᱮ ᱧᱮᱞ ᱮᱫᱟ, ᱵᱟᱨᱭᱟ ᱵᱚᱥᱛᱟ ᱨᱮ ᱥᱟᱨ ᱟᱹᱜᱩ ᱦᱩᱭ ᱠᱟᱱᱟ᱾ ᱟᱨ ᱱᱤᱛᱚᱜ ᱫᱚ ᱱᱚᱣᱟᱴᱟᱜ ᱵᱟᱹᱫᱽ ᱯᱮ ᱧᱮᱞ ᱮᱫᱟ, ᱱᱚᱰᱮ ᱪᱷᱩᱲᱭᱟᱹ ᱦᱩᱭᱩᱜ ᱞᱟᱹᱜᱤᱫᱼᱟ ᱦᱟᱸᱜ᱾ ᱟᱨ ᱧᱮᱞ ᱛᱟᱵᱚᱱ ᱯᱮ ᱚᱱᱟᱜᱮ᱾ ᱪᱚᱞᱚ, ᱱᱚᱜᱼᱚᱭ ᱥᱟᱨ ᱩᱵ ᱦᱩᱭᱩᱜ ᱠᱟᱱᱟ᱾ ᱧᱮᱞ ᱫᱟᱯᱮ, ᱱᱤᱭᱟᱹ ᱫᱚ ᱦᱩᱭᱩᱜ ᱠᱟᱱᱟ ᱤᱭᱟᱹ ᱥᱟᱨ ᱪᱮᱫ? 10-26᱾ 10-26 ᱫᱚ ᱵᱟᱝ ᱠᱟᱱᱟ᱾ ᱪᱮᱫ ᱠᱟᱱᱟ? ᱜᱩᱢᱩᱨ ᱥᱮ ᱪᱮᱫ ᱠᱚ ᱞᱟᱹᱭᱟ? ᱜᱩᱢᱩᱨ᱾ ᱵᱚᱥᱛᱟ ᱨᱮ ᱚᱞ ᱛᱟᱦᱮᱸ ᱠᱟᱱᱟ᱾ ᱟᱨ ᱪᱮᱫ ᱞᱟᱹᱜᱤᱫ ᱞᱮ ᱮᱨ ᱮᱫᱟ ᱦᱟᱸᱜ, ᱚᱱᱟ ᱦᱚᱸᱧ ᱞᱟᱹᱭ ᱟᱯᱮ ᱠᱟᱱᱟ᱾ ᱟᱨ ᱱᱤᱛᱚᱜ ᱫᱚ ᱠᱷᱚᱥᱞᱟ ᱮᱨ ᱥᱚᱢᱚᱭ ᱠᱟᱱᱟ ᱛᱚ, ᱚᱱᱟᱛᱮ ᱠᱷᱚᱥᱞᱟ ᱮᱨ ᱦᱩᱭᱩᱜ ᱞᱟᱹᱜᱤᱫᱼᱟ᱾ ᱚᱱᱟᱛᱮ ᱢᱟᱱᱮ ᱢᱤᱫ ᱫᱷᱟᱣ ᱫᱚ ᱥᱤ ᱦᱩᱭ ᱠᱟᱱᱟ, ᱡᱟᱛᱮ ᱜᱷᱟᱥ ᱠᱚ ᱜᱩᱡᱩᱜ ᱢᱟ᱾ ᱟᱨ ᱚᱱᱟ ᱠᱷᱟᱹᱛᱤᱨ ᱦᱟᱸᱜ ᱱᱤᱛᱚᱜ ᱮᱨ ᱦᱩᱭᱩᱜ ᱠᱟᱱᱟ᱾ ᱛᱟᱨᱯᱚᱨᱮ ᱦᱟᱸᱜ ᱚᱱᱟ ᱤᱛᱟᱹ ᱫᱚ ᱦᱟᱸᱜ ᱡᱚᱠᱷᱚᱱ ᱥᱤ ᱦᱩᱭᱩᱜᱼᱟ, ᱩᱱ ᱮᱢᱟᱜ ᱦᱩᱭᱩᱜ ᱞᱟᱹᱜᱤᱫᱼᱟ ᱦᱟᱸᱜ᱾ ᱟᱨ ᱢᱟᱱᱮ ᱞᱟᱦᱟᱛᱮ ᱥᱤ ᱦᱩᱭ ᱠᱟᱱᱟ ᱮᱭ ᱠᱟᱨᱚᱱ ᱛᱮ, ᱡᱟᱛᱮ ᱜᱷᱟᱥ ᱠᱚ ᱜᱩᱡᱩᱜ ᱢᱟ, ᱚᱱᱟ ᱠᱷᱟᱹᱛᱤᱨ ᱜᱮ ᱦᱟᱸᱜ᱾ ᱟᱨ ᱢᱤᱫ ᱫᱷᱟᱣ ᱦᱟᱸᱜ ᱥᱤ ᱠᱟᱛᱮ ᱦᱟᱸᱜ ᱚᱱᱟ ᱫᱚ ᱪᱷᱩᱲᱭᱟᱹ ᱦᱩᱭᱩᱜᱼᱟ᱾ ᱟᱨ ᱚᱱᱟ ᱞᱟᱦᱟ ᱨᱮᱜᱮ ᱱᱤᱛᱚᱜ ᱫᱚ ᱥᱟᱨᱴᱟᱜ ᱮᱢ ᱦᱩᱭᱩᱜ ᱠᱟᱱᱟ, ᱤᱭᱟᱹ ᱦᱟᱛᱟᱲ, ᱡᱟᱭᱦᱳᱠ, ᱢᱮᱥᱟ ᱮᱸᱰᱮ ᱠᱷᱟᱱ ᱦᱟᱥᱟ ᱥᱟᱛᱮ᱾ ᱚᱱᱟ ᱜᱮᱵᱚᱱ ᱧᱮᱞ ᱞᱮᱜᱮ, ᱪᱚᱞᱚ᱾ ᱥᱟᱨ ᱪᱷᱩᱲᱭᱟᱹ ᱦᱩᱭ ᱠᱟᱱᱟ ᱟᱨ ᱱᱤᱛᱚᱜ ᱫᱚ ᱜᱟᱹᱰᱤ ᱦᱤᱡᱩᱜ ᱠᱟᱱᱟ ᱦᱟᱸᱜ᱾ ᱟᱨ ᱱᱚᱰᱮ ᱥᱤ ᱦᱩᱭᱩᱜ ᱞᱟᱹᱜᱤᱫ ᱦᱟᱸᱜ᱾ ᱤᱱᱟᱹ ᱯᱚᱨ ᱢᱟᱱᱮ ᱥᱤ ᱞᱟᱦᱟ ᱨᱮᱜᱮ ᱦᱟᱸᱜ ᱤᱭᱟᱹ ᱪᱟᱨᱟ ᱢᱟᱱᱮ ᱠᱷᱚᱥᱞᱟ ᱟᱨᱠᱤ ᱮᱨ ᱦᱩᱭᱩᱜᱼᱟ᱾ ᱛᱚ ᱥᱟᱨ ᱠᱷᱟᱹᱞᱤ ᱪᱷᱩᱲᱭᱟᱹ ᱦᱩᱭᱱᱟ ᱟᱨ ᱢᱤᱫ ᱴᱷᱮᱱ ᱤᱫᱤ ᱦᱩᱭᱩᱜ ᱞᱟᱹᱜᱤᱫ ᱦᱟᱸᱜ, ᱚᱱᱟᱜᱮ ᱧᱮᱞ ᱛᱟᱵᱚᱱ ᱯᱮ᱾ ᱪᱚᱞᱚ ᱛᱚᱵᱮ ᱥᱮᱱ ᱦᱩᱭ ᱞᱮᱱ ᱜᱮ᱾ ᱟᱨ ᱛᱤᱱ ᱤᱱᱟᱹᱜ ᱵᱟᱭ ᱥᱤᱛᱩᱝ ᱠᱟᱜ ᱨᱮᱦᱚᱸ ᱜᱚᱨᱚᱢ ᱫᱚ ᱜᱚᱨᱚᱢ ᱜᱮ ᱫᱚᱢᱮ ᱜᱮ ᱵᱩᱡᱷᱟᱹᱜ ᱠᱟᱱᱟ᱾ ᱟᱹᱰᱤ ᱡᱳᱨ ᱜᱚᱨᱚᱢ ᱠᱤᱫᱤᱧᱟ᱾ ᱦᱚᱸ ᱵᱟᱠᱷᱟᱱ ᱤᱧ ᱦᱚᱸ ᱫᱚᱢᱮ ᱫᱩᱲᱩᱵ ᱫᱩᱲᱩᱵ ᱜᱮ ᱠᱩᱴᱷᱤᱱᱤᱧ ᱩᱫᱽᱜᱟᱹᱨ ᱮᱱᱟ᱾ ᱩᱫᱽᱜᱟᱹᱨ ᱪᱟᱵᱟ ᱟᱠᱟᱱᱟ ᱯᱩᱨᱟᱹ, ᱟᱹᱰᱤ ᱡᱳᱨ ᱜᱮ ᱜᱚᱨᱚᱢ ᱴᱟᱜ ᱵᱩᱡᱷᱟᱹᱜ ᱠᱟᱱᱟ, ᱥᱤᱛᱩᱝ ᱵᱟᱝ ᱠᱟᱜ ᱨᱮᱦᱚᱸ᱾ ᱵᱟᱝ ᱠᱟᱜ ᱨᱮᱦᱚᱸ, ᱟᱨᱚ ᱵᱟᱡᱟᱨ ᱥᱮᱫ ᱤᱧ ᱪᱟᱞᱟᱜ ᱞᱟᱹᱜᱤᱫ ᱦᱟᱸᱜ ᱤᱧ ᱢᱚᱱᱮ ᱠᱟᱫᱟ ᱦᱟᱸᱜ, ᱫᱮᱠᱷᱤ ᱱᱚᱛᱮ ᱠᱷᱚᱱ ᱛᱤᱱ ᱜᱷᱟᱹᱲᱤᱡ ᱫᱟᱵᱚᱱ ᱦᱟᱸᱜ, ᱦᱮᱸ ᱥᱮ? ᱦᱳᱭ᱾ ᱱᱚᱸᱰᱮ ᱠᱷᱚᱱ ᱥᱮᱱᱚᱜ ᱦᱩᱭᱩᱜᱼᱟ, ᱛᱟᱨᱯᱚᱨᱮ ᱟᱹᱵᱩᱜ ᱥᱟᱯᱷᱟ ᱠᱟᱛᱮᱫ ᱱᱟ ᱛᱚᱵᱮ ᱦᱟᱸᱜ ᱟᱨᱚ ᱵᱟᱡᱟᱨ ᱥᱮᱫ ᱪᱟᱞᱟᱣ ᱦᱩᱭᱩᱜ ᱞᱟᱹᱜᱤᱫ ᱦᱟᱸᱜ, ᱦᱮᱸ ᱥᱮ? ᱠᱟᱹᱴᱤᱡ ᱟᱹᱰᱤ ᱤᱢᱯᱚᱨᱴᱮᱱᱴ ᱠᱟᱹᱢᱤ ᱜᱮ ᱢᱮᱱᱟᱜ ᱛᱟᱵᱚᱱᱟ ᱦᱟᱸᱜ, ᱦᱮᱸ ᱥᱮ? ᱪᱚᱞᱚ ᱛᱚᱵᱮ ᱠᱷᱟᱱ ᱪᱟᱞᱟᱣ ᱞᱮᱱ ᱜᱮᱵᱚᱱ᱾ ᱢᱤᱫ ᱴᱷᱮᱱ ᱵᱚᱱ ᱤᱫᱤ ᱦᱚᱴᱚ ᱠᱟᱜ ᱠᱟᱱᱟ ᱦᱟᱸᱜ ᱥᱟᱨ, ᱦᱮᱸ ᱥᱮ? ᱚᱸᱰᱮ ᱦᱚᱸ ᱠᱤᱪᱷᱩ ᱪᱷᱩᱲᱭᱟᱹᱣ ᱦᱩᱭᱩᱜᱼᱟ᱾ ᱞᱟᱦᱟᱛᱮ ᱡᱟᱦᱟᱸ ᱨᱮ ᱢᱟᱱᱮ ᱛᱩᱲᱤ ᱮᱨ ᱛᱟᱦᱮᱸ ᱠᱟᱱᱟ ᱦᱟᱸᱜ, ᱚᱸᱰᱮ ᱜᱮ ᱦᱟᱸᱜ ᱮᱨ ᱦᱩᱭᱩᱜ ᱞᱟᱹᱜᱤᱫ, ᱦᱮᱸ ᱥᱮ? ᱪᱚ᱾ ᱪᱚᱞᱚ᱾ ᱤᱧ ᱛᱟᱲᱟᱢ ᱵᱟᱹᱧ ᱫᱟᱲᱮᱭᱟᱜ ᱠᱟᱱᱟ᱾ ᱪᱮᱫᱟᱜ? ᱱᱚᱣᱟ ᱠᱚᱨᱮ ᱪᱮᱫ ᱠᱚ ᱮᱨ ᱞᱮᱫᱟ? ᱛᱩᱲᱤ ᱦᱮᱸ ᱥᱮ? ᱦᱚᱸ, ᱢᱚᱴᱟᱢᱩᱴᱤ ᱵᱷᱟᱜᱮ ᱫᱚ ᱵᱷᱟᱜᱮ ᱜᱮ ᱦᱩᱭ ᱞᱮᱱᱟ ᱥᱮᱨᱚᱠᱚᱢ, ᱟᱫᱚ ᱵᱟᱹᱫᱽ ᱡᱟᱭᱜᱟ ᱨᱮ ᱛᱚ, ᱦᱮᱸ ᱥᱮ? ᱟᱫᱚ ᱥᱟᱨ ᱠᱷᱳᱞ ᱵᱮᱥ ᱪᱮᱦᱨᱟ ᱵᱟᱭ ᱧᱟᱢ ᱞᱮᱠᱷᱟᱱ ᱪᱤᱠᱟᱹᱛᱮ ᱦᱩᱭᱩᱜᱼᱟ, ᱦᱮᱸ ᱥᱮ? ᱟᱨ ᱱᱚᱜᱼᱚᱭ ᱟᱹᱞᱤᱧ ᱦᱚᱸᱞᱤᱧ ᱥᱮᱴᱮᱨ ᱠᱮᱫᱟ᱾ ᱱᱚᱜᱼᱚᱭ ᱚᱱᱟ ᱰᱟᱹᱦᱤ ᱨᱮᱜᱮ ᱦᱟᱸᱜ ᱡᱟᱦᱟᱸ ᱛᱩᱲᱤ ᱛᱟᱦᱮᱸ ᱠᱟᱱᱟ, ᱱᱚᱜᱼᱚᱭ ᱰᱟᱹᱦᱤ ᱯᱮ ᱧᱮᱞ ᱮᱫᱟ, ᱦᱮᱸ ᱥᱮ? ᱟᱨ ᱱᱚᱸᱰᱮ ᱜᱮ ᱠᱤᱪᱷᱩ ᱞᱤᱧ ᱥᱟᱨ ᱞᱤᱧ ᱪᱷᱩᱲᱭᱟᱹᱣ ᱞᱟᱹᱜᱤᱫᱼᱟ᱾ ᱟᱬᱜᱚᱭ ᱛᱟᱞᱟᱝ ᱢᱮ ᱢᱟ᱾ ᱵᱟᱝ ᱵᱷᱚᱡᱚᱨ, ᱟᱬᱜᱚᱭ ᱢᱮᱥᱮ ᱢᱟ᱾ ᱞᱟᱹᱭ ᱫᱟᱠᱚ ᱵᱟᱝᱢᱟ ᱜᱟᱹᱰᱤ ᱦᱮᱡ ᱜᱚᱫᱚᱜ ᱠᱟᱱᱟ, ᱚᱱᱟ ᱠᱷᱟᱹᱛᱤᱨ ᱦᱟᱹᱭ ᱯᱷᱟᱹᱭ ᱞᱤᱧ ᱪᱷᱩᱲᱭᱟᱹᱣ ᱮᱫᱟ᱾ ᱟᱨ ᱛᱮᱦᱮᱧ ᱮᱛᱚ ᱜᱚᱨᱚᱢ ᱠᱟᱱᱟ, ᱥᱤᱛᱩᱝ ᱵᱟᱝ ᱞᱟᱜᱟᱜ ᱠᱟᱱ ᱨᱮᱦᱚᱸ ᱜᱩᱢᱴᱟᱹᱱᱤ ᱵᱚᱦᱩᱛ ᱢᱮᱱᱟᱜ ᱟᱠᱟᱫᱟ, ᱦᱮᱸ᱾ ᱯᱷᱳᱱ ᱧᱮᱞᱟᱭ, ᱯᱟᱲᱦᱟᱣ ᱫᱚ ᱵᱟᱢ ᱫᱟᱲᱮᱭᱟᱜᱼᱟ, ᱯᱷᱳᱱ᱾